ᱰᱩᱢᱟᱹᱯᱟᱲᱟ ᱯᱷᱩᱴᱵᱚᱞ ᱠᱷᱮᱞᱳᱰ ᱠᱟᱪᱟ ᱥᱟᱶᱛᱮ᱾ ᱢᱮᱱᱠᱷᱟᱱ ᱱᱚᱣᱟ ᱫᱚ ᱪᱚᱴ ᱪᱚᱴ ᱛᱮ, ᱢᱮᱱᱠᱷᱟᱱ ᱱᱚᱣᱟ ᱫᱚ ᱚᱠᱟ ᱥᱮᱫ ᱪᱟᱞᱟᱜ ᱠᱟᱱᱟ? ᱳ, ᱦᱮᱱᱰᱵᱚᱞ᱾ ᱪᱤᱠᱟᱹ ᱠᱮᱜᱼᱟ ᱯᱮᱭᱟ? ᱵᱷᱟᱜᱽᱣᱟ ᱧᱩᱨ ᱮᱱᱟ᱾ ᱵᱷᱟᱜᱽᱣᱟ ᱧᱩᱨ ᱮᱱᱟ᱾ ᱵᱷᱟᱜᱽᱣᱟ ᱧᱩᱨ ᱢᱤᱱᱥ ᱯᱷᱟᱩᱞ᱾ ᱡᱟ ᱥᱟᱞᱟ, ᱜᱟᱱ ᱠᱟᱜᱼᱟ᱾ ᱟᱢ ᱵᱟᱵᱮᱨᱟᱜ ᱛᱟᱢᱟ ᱚᱥᱟ ᱰᱟᱹᱝᱨᱟᱹ ᱛᱚᱞᱟᱜ ᱛᱟᱢᱟ᱾ ᱢᱟᱡᱮ, ᱧᱮᱞ ᱛᱟᱵᱚᱱ ᱯᱮ, ᱦᱮᱸ᱾ ᱱᱚᱣᱟ ᱫᱚ ᱜᱩᱞᱤ ᱥᱩᱨ ᱠᱚᱨᱮ ᱴᱟᱯᱟ ᱠᱟᱪᱟ ᱧᱩᱨ ᱟᱠᱟᱱ ᱫᱚ, ᱢᱮᱱᱠᱷᱟᱱ ᱫᱚ ᱵᱟᱭ ᱛᱷᱤᱭᱟᱹ ᱠᱮᱫᱟ᱾ ᱵᱟᱝᱟ, ᱱᱚᱣᱟ ᱫᱚ ᱯᱷᱟᱩᱞ᱾ ᱩᱱᱤ ᱠᱟᱪᱟ ᱪᱮᱫᱟᱜ ᱨᱟᱠᱟᱵ ᱠᱮᱫ ᱛᱟᱭᱟ ᱩᱱᱤ? ᱠᱟᱪᱟ ᱴᱷᱮᱱ ᱚᱱᱟ ᱠᱟᱛᱷᱟ ᱦᱩᱭᱩᱜ ᱠᱟᱱᱟ ᱯᱩᱨᱟᱹ᱾ ᱠᱟᱪᱟ ᱨᱟᱠᱟᱵ ᱠᱟᱱᱟ ᱯᱷᱟᱩᱞ᱾ ᱪᱟᱞᱟᱜ ᱛᱮ ᱞᱮᱵᱮᱫ ᱩᱭᱦᱟᱹᱨ ᱛᱟᱠᱚ᱾ ᱵᱟᱝᱟ, ᱩᱱᱤ ᱠᱟᱪᱟ ᱪᱮᱫᱟᱜ ᱨᱟᱠᱟᱵ ᱠᱮᱫ? ᱯᱷᱟᱩᱞ ᱚᱱᱟ ᱫᱚ᱾ ᱟᱪᱪᱷᱟ᱾ ᱠᱟᱪᱟ ᱪᱮᱫᱟᱜ ᱮᱢ ᱛᱩᱞ ᱨᱟᱠᱟᱵ ᱛᱟᱢᱟ? ᱚᱱᱠᱟ ᱫᱚ ᱨᱩᱞ ᱚᱱᱟ ᱠᱚᱫᱚ ᱚᱞ ᱫᱚᱦᱚ ᱠᱟᱜ ᱢᱟᱲᱟᱝ ᱨᱮ᱾ ᱠᱟᱪᱟ ᱫᱚ ᱠᱚᱢᱛᱤ ᱵᱟᱞᱟ ᱜᱮ ᱟᱞᱮ ᱨᱮᱱ ᱡᱚᱛᱚ ᱠᱚ ᱴᱤᱢ ᱢᱮᱴ ᱫᱚ ᱠᱟᱪᱟ᱾ ᱪᱟᱞᱟᱜ ᱛᱮ ᱠᱟᱪᱟ ᱜᱮ ᱢᱮᱛᱟ ᱠᱚ ᱯᱮ, ᱦᱳᱭ᱾